ᱥᱟᱱᱟᱢ ᱠᱚᱜᱮ ᱡᱚᱦᱟᱨ, ᱤᱧ ᱜᱮ ᱥᱩᱥᱢᱤᱛᱟ ᱢᱩᱨᱢᱩ, ᱤᱧᱟᱹᱜ ᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧ ᱫᱚ ᱢᱟᱜ ᱢᱚᱬᱮ ᱡᱚᱢ ᱵᱚ ᱦᱮᱡ ᱟᱠᱟᱱᱟ ᱦᱟᱸᱜ, ᱤᱧ ᱛᱮᱧᱟᱝ ᱛᱟᱠᱚ ᱚᱲᱟᱜ᱾ ᱟᱨ ᱪᱮᱫ ᱞᱮᱠᱟ ᱛᱮᱠᱚ ᱡᱚᱢᱮᱜᱼᱟ, ᱚᱱᱟ ᱠᱚᱜᱮ ᱵᱚ ᱧᱮᱞ ᱥᱟᱸᱜᱮᱭᱟ ᱡᱚᱛᱚ ᱦᱚᱲ ᱛᱮᱜᱮ᱾ ᱵᱷᱤᱰᱤᱭᱳ ᱨᱮ ᱛᱚᱸᱜᱮ ᱛᱟᱦᱮᱱ ᱯᱮ᱾ ᱱᱚᱛᱮ ᱯᱩᱨᱟᱹ ᱨᱳᱥᱳᱭ ᱪᱟᱹᱞᱩ ᱟᱠᱟᱱ ᱛᱟᱵᱚᱱ᱾ ᱧᱮᱞ ᱫᱟᱲᱮᱭᱟᱜ ᱠᱟᱱᱟ ᱯᱮ ᱫᱟᱠᱟ ᱩᱛᱩ ᱠᱚ ᱯᱩᱨᱟᱹ ᱜᱮ ᱱᱚᱜᱼᱚᱭ ᱰᱮᱠᱥ ᱠᱚᱨᱮ ᱫᱟᱠᱟ ᱠᱚ ᱪᱟᱹᱞᱩ ᱟᱠᱟᱱᱟ᱾ ᱟᱨ ᱫᱟᱜ ᱦᱚᱸ ᱵᱟᱥᱟᱝ ᱪᱟᱹᱞᱩ ᱟᱠᱟᱱᱟ ᱟᱨ ᱫᱟᱠᱟ ᱠᱚ ᱤᱥᱤᱱ ᱟᱠᱟᱱᱟ, ᱪᱚᱸᱫᱟᱜ ᱠᱟᱱ ᱜᱮᱭᱟ ᱠᱚ ᱱᱚᱝᱠᱟ᱾ ᱱᱚᱝᱠᱟ ᱡᱚᱢ ᱞᱟᱹᱜᱤᱫ ᱥᱤᱨᱤᱭᱟᱞ ᱪᱟᱹᱞᱩ ᱠᱟᱱᱟ ᱱᱟᱦᱟᱜ, ᱟᱨ ᱥᱟᱸᱜᱮ ᱟᱠᱟᱱᱟ ᱥᱮ ᱠᱚ, ᱮᱱᱠᱷᱟᱱ ᱫᱚ ᱯᱷᱮᱥ ᱴᱩ ᱯᱷᱮᱥ ᱠᱚ ᱡᱚᱢᱮᱫ ᱛᱟᱵᱚᱣᱟ᱾ ᱥᱟᱸᱜᱮ ᱜᱮ ᱧᱮᱞ ᱫᱟᱲᱮᱭᱟᱠᱚ ᱠᱟᱱ ᱜᱮᱭᱟ ᱯᱮ, ᱵᱷᱤᱲ ᱟᱠᱟᱱᱟ ᱠᱚ᱾ ᱪᱮᱫ ᱞᱟᱹᱜᱤᱫ? ᱱᱚᱛᱮ ᱡᱚᱢ ᱪᱟᱹᱞᱩ ᱟᱠᱟᱱᱟ ᱯᱩᱨᱟᱹ ᱯᱩᱨᱤ ᱜᱮ᱾ ᱧᱮᱞ ᱫᱟᱲᱮᱭᱟᱠᱚ ᱠᱟᱱ ᱜᱮᱭᱟ ᱠᱚ, ᱟᱨ ᱯᱤᱸᱰᱟᱹ ᱯᱤᱸᱰᱟᱹ ᱠᱚᱛᱮ ᱠᱚ ᱫᱩᱲᱩᱵ ᱟᱠᱟᱱᱟ ᱥᱟᱸᱜᱮ ᱜᱮ᱾ ᱱᱚᱛᱮ ᱪᱟᱹᱞᱩ ᱟᱠᱟᱱᱟ, ᱵᱤᱴᱤ ᱛᱟᱠᱚ ᱠᱚᱦᱚᱸ ᱠᱚ ᱡᱚᱢᱮᱜᱼᱟ᱾ ᱵᱟᱯᱮ ᱡᱚᱢ ᱮᱦᱚᱵ ᱟᱠᱟᱫ ᱵᱤᱴᱤ? ᱚ ᱦᱚᱸ᱾ ᱱᱚᱛᱮ ᱨᱮ ᱤᱧ ᱛᱮᱧᱟᱝ ᱩᱛᱩ ᱯᱩᱨᱟᱹᱭ ᱞᱩᱭᱮᱫ ᱛᱟᱵᱚᱱᱟ᱾ ᱱᱚᱛᱮ ᱠᱚᱭᱚᱜ ᱧᱚᱜ ᱢᱮ᱾ ᱟᱲᱟᱜ ᱜᱮᱭᱟᱢ ᱯᱟᱞᱮᱱ ᱦᱟᱸᱜ᱾ ᱦᱳᱭ, ᱟᱲᱟᱜ ᱦᱩᱭᱩᱜ ᱠᱟᱱᱟ᱾ ᱯᱩᱨᱟᱹ ᱪᱮᱫ ᱠᱚ ᱢᱮᱱᱟ, ᱞᱩ ᱨᱮ ᱪᱷᱩᱴᱟᱹᱣ ᱠᱟᱱᱟ ᱤᱧ ᱛᱮᱧᱟᱝ ᱛᱟᱵᱚᱱ ᱦᱟᱸᱜ᱾ ᱱᱚᱜᱼᱚᱭ ᱱᱚᱛᱮ ᱧᱮᱞ ᱫᱟᱲᱮᱭᱟᱭ ᱠᱟᱱ ᱯᱮ, ᱥᱩᱥᱨᱤᱛᱟ ᱢᱩᱨᱢᱩ ᱵᱞᱚᱜ᱾ ᱱᱚᱜᱼᱚ ᱱᱚᱝᱠᱟ ᱠᱚ ᱡᱚᱢᱮᱫ ᱛᱟᱵᱚ᱾ ᱟᱨ ᱛᱮᱧᱟᱝ ᱧᱮᱞ ᱯᱮᱥᱮ, ᱠᱚᱰᱟ ᱜᱮ ᱢᱚᱴᱟ ᱠᱩᱴᱤ ᱮᱢᱚᱜ ᱠᱟᱱᱟ, ᱦᱳᱭ ᱪᱮ ᱛᱮᱧᱟᱝ? ᱮᱠᱫᱚᱢ ᱢᱚᱴᱟ ᱠᱩᱴᱤ᱾ ᱛᱟᱞᱟ ᱛᱮᱧᱟᱝ ᱮ ᱠᱩᱞᱤᱭᱮᱫ ᱠᱚᱣᱟ, ᱪᱮᱫ ᱞᱮᱠᱟ ᱯᱮ ᱡᱚᱢᱮᱜᱼᱟ ᱪᱮ ᱵᱟᱝᱟ? ᱠᱟᱛᱷᱟ ᱵᱟᱨᱛᱟ ᱪᱟᱹᱞᱩ ᱠᱟᱱᱟ᱾ ᱟᱨ ᱯᱩᱨᱟᱹ ᱜᱮᱠᱚ ᱡᱚᱢᱮᱜᱼᱟ, ᱢᱟᱱᱮ ᱢᱟᱜ ᱢᱚᱬᱮ᱾ ᱠᱟᱛᱮ ᱯᱩᱨᱟᱹ ᱜᱮ ᱛᱮᱧᱟᱝ ᱛᱟᱠᱚ ᱠᱚ ᱵᱮᱵᱚᱥᱛᱷᱟ ᱟᱠᱟᱫᱼᱟ ᱯᱩᱨᱟᱹ ᱡᱚᱢ ᱞᱟᱹᱜᱤᱫ᱾ ᱟᱨ ᱚᱱᱛᱮ ᱨᱮ ᱥᱟᱣᱩᱱᱰ ᱦᱚᱸ ᱟᱸᱡᱚᱢᱚᱜ ᱠᱟᱱᱟ ᱱᱟᱦᱟᱜ, ᱢᱟᱱᱮ ᱠᱚᱯᱤᱨᱟᱭᱤᱴᱚᱜ ᱠᱟᱱᱟ ᱱᱟᱦᱟᱜ, ᱢᱟᱱᱮ ᱥᱟᱣᱩᱱᱰ ᱦᱤᱡᱩᱜ ᱠᱟᱱ ᱜᱮᱭᱟ ᱱᱟᱦᱟᱜ᱾ ᱥᱟᱣᱩᱱᱰ ᱦᱚᱸ ᱥᱟᱣᱩᱱᱰᱚᱜ ᱠᱟᱱ ᱜᱮᱭᱟ ᱱᱟᱦᱟᱜ, ᱟᱫᱚ ᱵᱟᱫᱽᱫᱷᱚᱜ ᱠᱟᱹᱱᱟᱹᱧ ᱱᱟᱦᱟᱜ ᱫᱮᱭᱟ ᱞᱟᱹᱜᱤᱫ ᱱᱚᱣᱟ ᱫᱟᱠᱟ ᱠᱚᱠᱚ ᱤᱫᱤ ᱵᱟᱲᱟᱭᱟ᱾ ᱟᱨ ᱪᱟᱹᱞᱩ ᱠᱟᱱᱟ᱾ ᱟᱨ ᱯᱮᱲᱟ ᱠᱚᱦᱚᱸ ᱠᱚ ᱦᱤᱡᱩᱜ ᱠᱟᱱ ᱛᱟᱵᱚᱣᱟ ᱟᱨ ᱡᱚᱢ ᱦᱚᱸᱠᱚ ᱡᱚᱢᱮᱫ ᱜᱮᱭᱟ ᱱᱚᱜᱼᱚ ᱱᱚᱝᱠᱟ᱾ ᱯᱩᱨᱟᱹ ᱪᱟᱹᱨᱤᱛ ᱨᱮ ᱪᱷᱩᱴᱟᱹᱣ ᱟᱠᱟᱱᱟᱭ ᱛᱟᱞᱟ ᱛᱮᱧᱟᱝ ᱟᱨ ᱦᱩᱰᱤᱧ ᱛᱮᱧᱟᱝ ᱢᱟ ᱯᱩᱨᱟᱹ ᱧᱮᱞᱟᱭ ᱠᱟᱱ ᱯᱮ, ᱵᱚᱞᱯᱤᱧ ᱜᱮ ᱜᱚᱴᱟᱭ ᱟᱥᱮᱱ ᱵᱟᱲᱟᱭᱟ, ᱢᱟᱱᱮ ᱮᱢᱟ ᱠᱚ ᱠᱟᱱᱟᱭ ᱡᱚᱛᱚ ᱦᱚᱲ ᱡᱩᱴᱤ ᱡᱚᱴᱟ᱾ ᱟᱨ ᱪᱮᱫ ᱤᱧ ᱢᱮᱛᱟ ᱯᱮᱭᱟ, ᱵᱷᱤᱲ ᱨᱮᱜᱮ ᱢᱮᱱᱟᱜ ᱵᱚᱱᱟ ᱱᱟᱦᱟᱜ᱾ ᱟᱨ ᱮᱱᱮᱡ ᱠᱚᱫᱚ ᱟᱹᱣᱨᱤ ᱠᱚ ᱮᱦᱚᱵᱟ ᱛᱟᱵᱚᱱ᱾ ᱛᱟᱞᱮ ᱧᱮᱞᱮᱫ ᱠᱚᱣᱟ ᱯᱮ ᱵᱮᱴᱟ ᱛᱮᱠᱚ ᱟᱹᱰᱤ ᱛᱟᱭᱱᱚᱢ ᱠᱚ ᱦᱤᱡᱩᱜ ᱠᱟᱱᱟ, ᱧᱮᱞ ᱫᱟᱲᱮᱭᱟᱠᱚ ᱠᱟᱱ ᱯᱮ᱾ ᱪᱮᱫ ᱡᱮ ᱰᱟᱺᱜᱩᱣᱟᱹ ᱠᱚᱲᱟ ᱠᱚ ᱪᱤᱠᱟᱹᱭᱮᱫᱼᱟ, ᱱᱩᱭ ᱫᱷᱩᱸᱫᱟᱹ ᱵᱟᱹᱵᱩ ᱢᱟ ᱪᱮᱫ ᱮ ᱪᱤᱠᱟᱹᱭᱮᱫ ᱛᱟᱦᱮᱸᱫ, ᱱᱤᱛᱚᱜ ᱜᱮ ᱥᱟᱸᱜᱟᱛ ᱠᱩᱲᱤ ᱚᱲᱟᱜ ᱦᱚᱸ ᱵᱟᱭ ᱥᱮᱴᱮᱨ ᱫᱟᱲᱮᱭᱟᱜ ᱠᱟᱱᱟ᱾ ᱧᱮᱞ ᱫᱟᱲᱮᱭᱟᱠᱚ ᱠᱟᱱᱟ ᱯᱮ᱾ ᱟᱨ ᱱᱚᱛᱮ ᱨᱮ ᱵᱟᱹᱦᱩ ᱛᱟᱠᱚ ᱯᱟᱹᱪᱷᱞᱟᱹ ᱥᱮᱫ ᱛᱤᱧ ᱫᱮᱠᱷᱟᱣᱮᱫ ᱯᱮᱭᱟ᱾ ᱟᱨ ᱱᱚᱜᱼᱚ ᱱᱚᱝᱠᱟ ᱜᱮᱠᱚ ᱫᱩᱲᱩᱵ ᱟᱠᱟᱱᱟ ᱛᱟᱵᱚ, ᱧᱮᱞ ᱫᱟᱲᱮᱭᱟᱠᱚ ᱠᱟᱱ ᱜᱮᱭᱟ ᱵᱚ᱾ ᱟᱨ ᱱᱚᱛᱮ ᱨᱮ ᱢᱤᱫᱴᱤᱡ ᱦᱤᱨᱳᱭᱤᱱ ᱛᱟᱵᱚ, ᱧᱮᱞᱮ ᱠᱟᱱᱟ ᱯᱮ? ᱯᱩᱨᱟᱹ ᱱᱩᱭ ᱛᱟᱨᱟᱝ ᱧᱮᱞ ᱫᱟᱲᱮᱭᱟᱭ ᱠᱟᱱᱟ ᱯᱮ, ᱩᱱᱟᱹᱜ ᱜᱟᱫᱷᱟ ᱜᱤᱫᱽᱨᱟᱹ ᱠᱟᱱᱟᱭ, ᱱᱤᱛᱚᱜ ᱮᱱᱟᱝ ᱦᱤᱡᱩᱜ ᱠᱟᱱᱟ ᱫᱟᱹᱭ ᱛᱮᱧᱟᱝ ᱚᱲᱟᱜ᱾ ᱵᱟᱹᱨᱯᱟᱫᱟ ᱠᱷᱚᱱ ᱦᱤᱡᱩᱜ ᱠᱟᱱ ᱫᱚ᱾ ᱵᱟᱹᱨᱯᱟᱫᱟ ᱠᱷᱚᱱ ᱮᱱᱟᱝ ᱥᱮᱛᱟᱜ ᱨᱮ ᱦᱚᱲ ᱠᱚ ᱥᱮᱴᱮᱨ ᱮᱱᱟ, ᱟᱡ ᱜᱮ ᱵᱟᱭ ᱦᱮᱡ ᱫᱟᱲᱮᱭᱟᱜ ᱠᱟᱱᱟ᱾ ᱵᱟᱨᱭᱟ ᱯᱮᱭᱟ ᱯᱨᱳᱜᱨᱟᱢ ᱤᱧ ᱮᱴᱮᱱᱮᱫ ᱛᱟᱦᱮᱸᱱ, ᱚᱱᱟ ᱠᱷᱟᱹᱛᱤᱨ ᱤᱧ ᱛᱟᱭᱚᱢ ᱟᱠᱟᱱᱟ᱾ ᱡᱟᱱᱟᱢ ᱚᱲᱟᱜ ᱨᱮᱭᱟᱜ ᱦᱚᱸᱭ ᱡᱚᱢ ᱛᱟᱨᱟᱭᱮᱜᱼᱟ, ᱟᱨᱦᱚᱸ ᱯᱩᱱᱤ ᱫᱟᱹᱭ ᱛᱮᱧᱟᱝ ᱚᱲᱟᱜ ᱦᱤᱡᱩᱜ ᱠᱟᱱᱟ, ᱢᱟᱱᱮ ᱮᱱᱠᱷᱟᱱ ᱢᱤᱫ ᱫᱤᱱ, ᱢᱤᱫ ᱰᱮᱴ ᱨᱮ ᱵᱟᱨᱭᱟ ᱡᱟᱭᱜᱟ ᱨᱮᱭᱟᱜ ᱫᱚ, ᱮᱱᱠᱷᱟᱱ ᱫᱚ ᱚᱱᱟᱛᱮ ᱞᱮᱴ ᱟᱠᱟᱱᱟᱭ᱾ ᱱᱚᱛᱮ ᱨᱮ ᱩᱛᱩ ᱫᱟᱠᱟ ᱠᱚ ᱮᱢ ᱩᱛᱟᱹᱨ ᱟᱠᱟᱫ ᱵᱚᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱯᱩᱨᱟᱹ ᱧᱩᱛ ᱫᱷᱟᱨᱟ ᱜᱮ ᱧᱮᱞᱚᱜ ᱠᱟᱱᱟ᱾ ᱵᱷᱤᱰᱤᱭᱳ ᱢᱟ ᱧᱩᱛ ᱫᱷᱟᱨᱟ, ᱞᱟᱭᱤᱴ ᱛᱮ ᱧᱩᱛ᱾ ᱚᱠᱟ ᱵᱤᱱ ᱦᱮᱡ ᱟᱠᱟᱱᱟ ᱱᱚᱝᱠᱟ ᱠᱚ ᱮᱢᱟ ᱵᱤᱱ ᱠᱟᱱ ᱫᱚ? ᱚᱠᱟᱨᱮ? ᱧᱮᱞ ᱦᱚᱸ ᱵᱟᱹᱧ ᱧᱮᱞ ᱠᱟᱫᱟ᱾ ᱟᱨᱮ ᱱᱚᱣᱟ ᱤᱭᱟᱹ ᱛᱮ᱾